Welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱰᱤ ᱫᱷᱟᱢᱟᱠᱟ ᱦᱩᱭᱩᱜ ᱞᱟᱹᱜᱤᱫ᱾ ᱟᱨ ᱛᱮᱦᱮᱧ ᱫᱚ ᱱᱟᱦᱟᱜ ᱦᱟᱹᱠᱩ ᱜᱚᱡ ᱤᱧ ᱦᱮᱡ ᱟᱠᱟᱱᱟ ᱛᱟᱵᱚᱱ ᱜᱟᱰᱟ ᱥᱮᱫ᱾ ᱟᱨ ᱱᱚᱣᱟ ᱫᱚ ᱜᱟᱰᱟ ᱞᱮᱥᱟ ᱰᱮᱢ ᱱᱟᱦᱟᱜ᱾ ᱟᱨ ᱟᱞᱮ ᱟᱹᱛᱩ ᱫᱚ ᱡᱤᱞᱤᱧ ᱫᱷᱟᱨᱟ ᱜᱮᱭᱟ, 2 ᱠᱤᱞᱳᱢᱤᱴᱟᱨ ᱜᱟᱱ᱾ ᱟᱨ ᱱᱚᱜᱼᱚ ᱱᱚᱝᱠᱟ ᱡᱟᱞᱟᱢ ᱠᱚ ᱟᱹᱜᱩ ᱟᱠᱟᱫᱼᱟ᱾ ᱟᱨ ᱱᱚᱜᱼᱚ ᱱᱚᱝᱠᱟ ᱜᱟᱹᱰᱤ ᱠᱚᱢᱟᱧ ᱯᱟᱨᱠᱤᱝ ᱴᱷᱤᱠ ᱠᱮᱜᱼᱟ᱾ ᱟᱨ ᱫᱮᱞᱟ ᱚᱱᱛᱮ ᱜᱮᱵᱚᱱ ᱪᱟᱞᱟᱣ ᱞᱮᱱ ᱜᱮ, ᱚᱠᱟ ᱥᱮᱫ ᱠᱚᱨᱮ ᱠᱚ ᱜᱚᱡ ᱦᱚᱪᱚᱜᱼᱟ, ᱵᱟᱠᱚ ᱜᱚᱡ ᱦᱚᱪᱚᱜᱼᱟ, ᱦᱮᱸ ᱪᱮ᱾ ᱟᱨ ᱵᱚᱱ ᱜᱚᱡ ᱤᱫᱤ ᱠᱚᱣᱟ᱾ ᱟᱨ ᱟᱞᱮ ᱟᱹᱛᱩ ᱨᱮᱱ ᱠᱚᱲᱟ ᱠᱚ ᱦᱮᱡ ᱟᱠᱟᱱᱟ ᱱᱟᱦᱟᱜ, ᱪᱷᱩᱴᱟᱹᱣ ᱟᱠᱟᱱᱟ ᱠᱚ ᱯᱟᱞᱮᱱ᱾ ᱟᱨ ᱛᱟᱭᱚᱢ ᱛᱮ ᱟᱢ ᱦᱮᱡ ᱮᱱ ᱫᱚ ᱚᱱᱠᱟ ᱱᱟᱦᱟᱜ ᱠᱚ ᱥᱚᱲᱟ ᱛᱟᱠ ᱡᱚᱱᱤ ᱨᱮᱢ ᱦᱮᱡ ᱮᱱᱟ, ᱚᱱᱠᱟ ᱱᱟᱦᱟᱜ ᱵᱟᱠᱚ ᱢᱮᱱᱟ᱾ ᱟᱫᱚ ᱪᱮᱫ ᱦᱚᱸ ᱵᱟᱝ ᱠᱟᱱᱟ, ᱟᱵᱚ ᱫᱚ ᱤᱱᱟᱹᱜ ᱫᱚ ᱵᱟᱵᱚᱱ ᱜᱚᱡ ᱠᱚ ᱨᱮᱦᱚᱸ ᱢᱤᱫᱴᱟᱝ ᱵᱟᱨᱭᱟ᱾ ᱟᱨ ᱱᱚᱜᱼᱚ ᱱᱚᱝᱠᱟ ᱜᱟᱰᱟ ᱠᱚᱢᱟ᱾ ᱟᱨ ᱵᱟᱰᱟᱭ ᱠᱟᱜ ᱯᱮ, ᱱᱚᱣᱟ ᱜᱟᱰᱟ ᱨᱮ ᱪᱮ ᱱᱟᱣᱟ ᱫᱟᱜ ᱥᱚᱢᱚᱭ ᱚᱱᱠᱟ ᱦᱚᱲ ᱠᱚ ᱛᱟᱦᱮᱱᱟ ᱪᱮ, ᱟᱞᱚᱢ ᱢᱮᱱᱟ, ᱯᱩᱨᱟᱹ ᱠᱚ ᱢᱟᱱᱮ ᱡᱟᱛᱨᱟ ᱯᱟᱛᱟ ᱞᱮᱠᱟ ᱵᱩᱡᱷᱟᱹᱣ ᱪᱮ, ᱚᱱᱮ ᱚᱱᱠᱟ ᱱᱟᱦᱟᱜ᱾ ᱟᱫᱚ ᱫᱮᱞᱟ ᱚᱱᱛᱮ ᱜᱮᱵᱚᱱ ᱥᱮᱱ ᱞᱮᱱ ᱜᱮ᱾ ᱟᱨ ᱪᱟᱨᱡᱽ ᱦᱚᱸᱛᱤᱧ ᱠᱟᱹᱡ ᱫᱷᱟᱨᱟ ᱜᱮᱭᱟ, ᱵᱷᱤᱰᱤᱭᱳ ᱵᱮᱱᱟᱣ ᱜᱚᱫᱚᱜ ᱢᱟ ᱪᱟᱸᱰᱮ ᱫᱷᱟᱨᱟ᱾ 5% ᱮᱱᱟ, ᱟᱨ 7% ᱠᱷᱚᱱᱤᱧ ᱵᱮᱱᱟᱣᱮᱜᱼᱟ᱾ 5% ᱮᱱ ᱠᱷᱟᱱ ᱫᱚ ᱪᱟᱵᱟ ᱜᱚᱫ ᱮᱱᱟ, ᱫᱩᱲᱩᱧ, ᱢᱟᱱᱮ ᱟᱨ ᱵᱟᱭ ᱠᱮᱢᱨᱟ, ᱠᱮᱢᱨᱟ ᱜᱮ ᱵᱟᱭ ᱠᱮᱢᱨᱟ᱾ ᱚᱱᱟ ᱯᱷᱳᱱ ᱚᱱᱠᱟᱱ ᱜᱮᱭᱟ ᱪᱮ ᱪᱤᱠᱟᱹ ᱜᱮᱭᱟ ᱥᱚᱲᱟ᱾ ᱪᱷᱩᱴᱟᱹᱣ ᱦᱩᱭ ᱟᱠᱟᱱᱟ ᱱᱚᱜᱼᱚᱭ ᱱᱚᱰᱮ, ᱱᱚᱣᱟ ᱴᱷᱤᱠᱟᱹ ᱠᱟᱜ ᱯᱮ, ᱱᱚᱣᱟ ᱪᱮᱨᱦᱟ ᱚᱱᱠᱟ ᱠᱚ ᱵᱮᱱᱟᱣ ᱠᱟᱜᱼᱟ᱾ ᱱᱟᱣᱟ ᱫᱟᱜ ᱥᱚᱢᱚᱭ ᱦᱟᱹᱠᱩ ᱱᱟᱦᱟᱜ ᱟᱹᱰᱤ ᱡᱳᱨ ᱱᱚᱰᱮ ᱠᱚ ᱡᱷᱟᱹᱞᱤ ᱠᱚᱣᱟ, ᱵᱩᱡᱷᱟᱹᱣ ᱪᱮ᱾ ᱚᱸᱰᱮ ᱠᱚ ᱯᱩᱨᱟᱹ ᱠᱚ ᱚᱱᱟ ᱨᱮᱭᱟᱜ ᱠᱚ ᱯᱷᱤᱴᱤᱝ ᱯᱷᱟᱴᱟᱝᱮᱜᱼᱟ ᱱᱤᱛᱚᱜ ᱠᱷᱚᱱ, ᱦᱮᱸ ᱪᱮ᱾ ᱠᱷᱟᱴᱟᱣ ᱯᱟᱲᱟᱜ, ᱞᱮᱠᱤᱱ ᱟᱹᱰᱤ ᱰᱷᱮᱨ ᱰᱷᱮᱨ ᱦᱟᱹᱠᱩ ᱠᱚ ᱜᱚᱡ ᱠᱚᱣᱟ ᱱᱚᱰᱮ ᱠᱷᱚᱱ, ᱱᱚᱜᱼᱚ ᱱᱚᱣᱟ ᱤᱭᱟᱹ ᱠᱷᱚᱱ᱾ ᱟᱨ ᱱᱩᱠᱩ ᱱᱟᱦᱟᱜ ᱠᱚ ᱪᱷᱩᱴᱟᱹᱣ ᱠᱟᱱᱟ ᱛᱟᱵᱚᱱ ᱠᱚᱲᱟ᱾ ᱜᱟᱰᱟ ᱫᱟᱜ ᱵᱚᱰᱚᱡ ᱦᱟᱺᱰᱤ ᱫᱟᱜ ᱞᱮᱠᱟ ᱧᱮᱞ ᱮᱱᱟ ᱥᱚᱲᱟ᱾ ᱠᱚᱰᱟ ᱡᱳᱨ ᱡᱳᱨ ᱠᱚᱲᱟ ᱠᱟᱱᱟ ᱠᱚ ᱪᱮ᱾ ᱟᱞᱮ ᱟᱹᱛᱩ ᱨᱮᱱ ᱠᱚᱲᱟ ᱠᱟᱱᱟ ᱠᱚ ᱪᱮ, ᱨᱩᱥᱤᱠᱟ ᱠᱚᱲᱟ᱾ ᱡᱟᱦᱟᱸ ᱨᱮ ᱴᱮᱱᱰᱚᱨ ᱠᱚᱲᱟ ᱠᱟᱱᱟ ᱠᱚ ᱛᱟᱞᱮ, ᱮᱠᱫᱚᱢ ᱠᱟᱨᱥᱮᱞᱟ ᱚᱛᱟ, ᱠᱟᱨᱥᱮᱞᱟ᱾ ᱳᱦᱳ ᱨᱮ᱾ ᱟᱨ ᱟᱫᱷᱟᱱ ᱫᱚ ᱚᱠᱟ ᱥᱮᱫ ᱪᱚᱠᱚ ᱪᱟᱞᱟᱣᱮᱱᱟ᱾ ᱟᱫᱚ ᱡᱟᱦᱟᱸ ᱠᱚᱨᱮ ᱱᱟᱦᱟᱜ ᱠᱚ ᱩᱢᱩᱜᱼᱟ, ᱚᱸᱰᱮ ᱫᱚ ᱵᱟᱠᱚ ᱜᱚᱡ ᱦᱚᱪᱚ ᱟᱠᱚᱣᱟ᱾ ᱟᱨ ᱡᱟᱦᱟᱸ ᱠᱚᱨᱮ ᱵᱟᱠᱚ ᱩᱢᱩᱜᱼᱟ, ᱚᱸᱰᱮ ᱫᱚ ᱜᱚᱡ ᱜᱮ᱾ ᱟᱨ ᱰᱮᱢ ᱩᱛᱟᱹᱨ ᱦᱟᱱᱟ, ᱱᱚᱣᱟ ᱫᱚ ᱯᱩᱨᱟᱹ ᱞᱮᱥᱟ ᱰᱮᱢ ᱩᱛᱟᱹᱨ ᱠᱟᱱᱟ ᱱᱟᱦᱟᱜ᱾ ᱱᱚᱣᱟ ᱠᱚᱨᱮ ᱦᱚᱲ ᱤᱱᱟᱹ ᱵᱮᱲᱟ ᱡᱟᱛᱨᱟ ᱯᱟᱛᱟ ᱞᱮᱠᱟ, ᱚᱱᱮ ᱚᱱᱠᱟ ᱵᱩᱡᱷᱟᱹᱣ ᱪᱮ᱾ ᱟᱫᱚ ᱟᱵᱚ ᱦᱚᱸᱵᱚᱱ ᱜᱚᱡ ᱧᱚᱜ ᱠᱚᱣᱟ ᱱᱟᱦᱟᱜ᱾ ᱟᱨ ᱵᱷᱤᱰᱤᱭᱳ ᱛᱤᱱᱟᱹᱜ ᱡᱤᱞᱤᱧ ᱵᱮᱱᱟᱣ ᱫᱟᱲᱮᱭᱟᱜ ᱠᱟᱱᱟ, ᱵᱟᱹᱧ ᱞᱟᱹᱭ ᱫᱟᱲᱮᱭᱟᱜ ᱠᱟᱱᱟ, ᱪᱤᱠᱟᱹᱛᱮ ᱪᱮ ᱪᱟᱨᱡᱽ ᱛᱤᱧ ᱠᱟᱹᱡ ᱜᱮᱭᱟ᱾ ᱟᱨ ᱡᱟᱦᱟᱸ ᱛᱤᱱᱟᱹᱜ ᱤᱧ ᱵᱮᱱᱟᱣ ᱫᱟᱲᱮᱭᱟᱜᱼᱟ, ᱤᱱᱟᱹᱜ ᱜᱮ ᱱᱟᱦᱟᱜ ᱤᱧ ᱟᱯᱞᱳᱰᱟ ᱛᱟᱵᱚᱱ, ᱟᱞᱚ ᱯᱮ ᱟᱹᱲᱤᱥᱚᱜᱼᱟ, ᱦᱮᱸ ᱪᱮ᱾ ᱟᱨ ᱱᱚᱛᱮ ᱦᱚᱸᱠᱚ ᱜᱚᱡᱮᱫ ᱠᱚᱜᱮᱭᱟ ᱦᱚᱲ᱾ ᱱᱩᱠᱩ ᱠᱚ ᱪᱷᱩᱴᱟᱹᱣ ᱠᱟᱱᱟ, ᱪᱮᱫ ᱞᱮᱠᱟ ᱠᱚ ᱚᱰᱟᱣ ᱠᱟᱱᱟ᱾ ᱢᱟ, ᱚᱨ ᱢᱮ, ᱚᱨ ᱢᱮ, ᱰᱷᱚᱰᱮᱭᱟ᱾ ᱜᱟᱰᱟ ᱢᱩᱰᱩ᱾ ᱡᱟᱞᱟᱢ ᱫᱚ ᱜᱚᱴᱟ ᱜᱮ ᱚᱰᱟᱣ ᱠᱟᱱᱟᱭ᱾